ᱢᱮᱱᱟᱜᱼᱟ᱾ ᱟᱵᱮ, ᱟᱵᱮ, ᱥᱟᱵ ᱞᱮᱢᱮ, ᱥᱟᱵ ᱞᱮᱢᱮ, ᱥᱟᱵ᱾ ᱱᱚᱰᱮ᱾ ᱟᱵᱮ! ᱮᱭᱟ᱾ ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧᱟᱜ ᱵᱞᱚᱜ ᱨᱮᱫᱚ ᱱᱟᱦᱟᱜ ᱱᱚᱜᱼᱚ ᱱᱚᱣᱟ ᱠᱩᱧ ᱜᱮ ᱱᱟᱦᱟᱜ ᱩᱰᱷᱟᱹᱣ ᱦᱩᱭᱩᱜ ᱞᱟᱹᱜᱤᱫ᱾ ᱟᱨ ᱩᱰᱷᱟᱹᱣ ᱵᱟᱠᱷᱨᱟ ᱜᱮ ᱱᱟᱦᱟᱜ ᱱᱚᱜᱼᱚᱭ ᱵᱟᱨᱭᱟ ᱢᱮᱥᱤᱱ ᱫᱚ ᱟᱬᱜᱚ ᱟᱠᱟᱫ ᱵᱚᱱ᱾ ᱱᱚᱜᱼᱚᱭ ᱛᱟᱨᱟ, ᱚᱱᱮ ᱛᱟᱨᱟ ᱵᱟᱨᱭᱟ ᱢᱮᱥᱤᱱ ᱫᱚ ᱟᱬᱜᱚ ᱟᱠᱟᱱᱟ ᱟᱨ ᱥᱮᱬᱟ ᱦᱟᱜ ᱢᱮᱥᱤᱱ ᱱᱟᱦᱟᱜ ᱟᱹᱣᱨᱤ ᱟᱬᱜᱚᱱᱟ᱾ ᱟᱨ ᱚᱱᱟ ᱥᱮᱬᱟ ᱦᱟᱜ ᱢᱮᱥᱤᱱ ᱦᱚᱸᱵᱚ ᱟᱬᱜᱚᱭᱮᱫᱼᱟ ᱱᱚᱜᱼᱚ ᱱᱚᱝᱠᱟ᱾ ᱚᱱᱮ ᱚᱱᱟ ᱱᱟᱦᱟᱜ ᱵᱚᱱ ᱟᱬᱜᱚᱭᱟ ᱥᱮᱬᱟ ᱦᱟᱜ᱾ ᱟᱨ ᱤᱱᱟᱹ ᱯᱚᱨᱮ ᱱᱟᱦᱟᱜ ᱛᱤᱱᱟᱹᱜ ᱜᱷᱟᱹᱲᱤᱡ ᱯᱚᱨ ᱟᱸᱡᱮᱫᱚᱜ ᱠᱟᱱᱟ, ᱚᱱᱟ ᱢᱟ ᱵᱟᱭ ᱢᱮᱱᱚᱜᱚᱜ ᱠᱟᱱᱟ᱾ ᱚᱱᱟ ᱪᱷᱩᱴᱟᱹᱣ ᱨᱮᱜᱮ ᱢᱮᱱᱟᱜ ᱵᱚᱱᱟ ᱱᱟᱦᱟᱜ᱾ ᱞᱟᱭᱤᱱ ᱠᱚᱴᱟᱭᱮᱱ ᱫᱚ᱾ ᱤᱱᱟᱹᱜ ᱛᱮᱜᱮ ᱱᱟᱦᱟᱜ ᱦᱤᱡᱩᱜᱼᱟ, ᱱᱚᱣᱟ ᱯᱷᱤᱴᱤᱝ ᱵᱟᱲᱟ ᱠᱚᱛᱮ ᱜᱮ᱾ ᱵᱟᱨᱭᱟ ᱢᱮᱥᱤᱱ ᱢᱟ ᱟᱬᱜᱚ ᱟᱠᱟᱱᱟ᱾ ᱟᱨ ᱱᱚᱜᱼᱚᱭ ᱱᱟᱦᱟᱜ ᱢᱤᱫᱴᱤᱡ ᱥᱮᱬᱟ ᱦᱟᱜ᱾ ᱢᱮᱱᱟᱜᱼᱟ, ᱟᱹᱰᱤ ᱰᱷᱮᱨ ᱜᱮ ᱱᱟᱦᱟᱜ ᱢᱮᱱᱟᱜᱼᱟ, ᱢᱮᱱᱟᱜ ᱫᱚ᱾ ᱛᱚ ᱢᱮᱥᱤᱱ ᱠᱚᱫᱚ ᱱᱟᱦᱟᱜ ᱵᱚᱱ ᱟᱬᱜᱚ ᱦᱩᱭ ᱠᱟᱜᱼᱟ ᱟᱨ ᱠᱤᱪᱷᱩ ᱫᱷᱩᱯ ᱵᱚ ᱞᱟᱜᱟᱣ ᱧᱚᱜᱚᱜᱼᱟ, ᱪᱮᱫᱟᱜ ᱥᱮ ᱠᱩᱧ ᱠᱟᱛᱷᱟ ᱠᱟᱱᱟ᱾ ᱟᱫᱚ ᱚᱱᱟ ᱠᱷᱟᱹᱛᱤᱨ ᱜᱮ ᱱᱚᱜᱼᱚᱭ ᱫᱷᱩᱯ ᱠᱚ ᱞᱟᱜᱟᱣ ᱦᱩᱭᱩᱜ ᱠᱟᱱᱟ᱾ ᱱᱚᱛᱮ᱾ ᱟᱫᱚ ᱱᱚᱜᱼᱚᱭ ᱱᱟᱦᱟᱜ ᱡᱚᱛᱚ ᱢᱮᱥᱤᱱ ᱪᱟᱹᱞᱩ ᱟᱠᱟᱱᱟ, ᱯᱮᱭᱟ ᱡᱟᱠᱮ ᱵᱚᱱ ᱪᱟᱹᱞᱩ ᱟᱠᱟᱫᱼᱟ, ᱟᱨ ᱛᱤᱨᱮ ᱟᱸᱡᱮᱫᱚᱜ ᱠᱟᱱᱟ ᱧᱮᱞᱮᱫᱼᱟ ᱵᱚᱱ ᱱᱟᱦᱟᱜ᱾ ᱦᱟᱱᱛᱮ ᱚᱰᱚᱠᱚᱜ ᱠᱟᱱᱟ ᱪᱮ? ᱱᱚᱜᱼᱚᱭ ᱱᱚᱰᱮ ᱵᱚᱱ ᱚᱱ ᱠᱮᱫ, ᱫᱟᱜ ᱫᱚ ᱚᱰᱚᱠᱚᱜ ᱠᱟᱱᱟ᱾ ᱵᱷᱚᱸᱡᱟ ᱴᱷᱮᱡ ᱫᱚ ᱟᱞᱚᱢ ᱚᱪᱚᱜᱟ, ᱚᱸᱰᱮ ᱫᱚ, ᱱᱚᱰᱮ ᱜᱮ᱾ ᱦᱮᱸ? ᱚᱠᱟ ᱨᱮᱯᱮ ᱚᱪᱚᱜᱮᱭᱟ? ᱦᱟᱱᱟ ᱚᱸᱰᱮ ᱞᱟᱛᱟᱨ ᱴᱷᱮᱡ᱾ ᱚᱸᱰᱮ ᱜᱮ ᱚᱪᱚᱜ ᱯᱮᱥᱮ᱾ ᱱᱩᱭ ᱦᱚᱸ ᱩᱱᱤ ᱜᱟᱱᱚᱜ ᱠᱟᱱ ᱜᱮᱫᱚ ᱚᱸᱰᱮ, ᱚᱱᱮ ᱵᱟᱨ ᱴᱮᱠ ᱮᱢ ᱚᱪᱚᱜ, ᱟᱫᱚ ᱵᱟᱝ, ᱠᱟᱴᱨᱚᱜ ᱯᱟᱲᱟᱣ ᱱᱚᱰᱮ᱾ ᱮᱭᱟ᱾ ᱟᱭ᱾ ᱱᱚᱰᱮ᱾ ᱮᱭᱟ᱾ ᱟᱲᱮ ᱵᱷᱤᱸᱫᱟᱹᱲ ᱮᱱ ᱫᱚ᱾ ᱚᱱᱟ ᱴᱩᱯᱤᱭᱟᱜ ᱤᱭᱟᱹᱭᱮᱱᱟ᱾ ᱨᱟᱹᱯᱩᱫ ᱮᱱᱟ? ᱵᱟᱝ, ᱵᱟᱡᱟᱣ᱾ ᱚᱱᱟ ᱨᱟᱹᱯᱩᱫ ᱮᱱ ᱡᱟᱦᱟᱸᱭᱮᱱ ᱜᱮ ᱚᱱᱟ ᱫᱚ᱾ ᱵᱚᱦᱚᱜ ᱛᱟᱢ ᱯᱚᱥᱟᱜᱚᱜ ᱫᱚ᱾ ᱦᱚᱸ, ᱦᱚᱲ ᱵᱟᱵᱚ ᱵᱟᱡᱟᱣ ᱞᱮᱱᱟ᱾ ᱚᱱᱟ ᱫᱚ ᱵᱟᱠᱷᱟᱱ ᱵᱚ ᱨᱟᱠᱟᱵ ᱪᱷᱤᱸᱰᱟᱹᱣ ᱠᱚᱜᱼᱟ ᱚᱱᱟ ᱢᱮᱥᱤᱱ, ᱜᱟᱱᱚᱜᱼᱟ ᱪᱮ ᱵᱟᱝᱟ? ᱟᱪᱪᱷᱟ, ᱱᱤᱛᱚᱜ ᱵᱟᱵᱚ ᱱᱚᱣᱟ ᱵᱟᱭ ᱫᱚᱨᱠᱟᱨᱚᱜ ᱠᱟᱱᱟ, ᱢᱮᱥᱤᱱ ᱫᱚ ᱵᱚ ᱨᱟᱠᱟᱵ ᱠᱟᱜᱼᱟ ᱵᱟᱠᱷᱟᱱ᱾ ᱱᱚᱰᱮ ᱫᱚ ᱚᱠᱟᱨᱮ ᱤᱫᱤ ᱥᱟᱵᱟ? ᱱᱚᱛᱮ ᱦᱤᱡᱩᱜ ᱢᱮ, ᱱᱚᱰᱮ ᱯᱩᱪᱩᱡ ᱦᱩᱭᱩᱜ ᱠᱟᱹᱧ᱾ ᱦᱟᱹᱱᱤ, ᱦᱟᱹᱱᱤ᱾ ᱵᱟᱥ, ᱱᱟᱛᱮ ᱚᱨ ᱯᱮ᱾ ᱱᱟᱛᱮ ᱚᱨ ᱯᱮ, ᱢᱩᱱᱟᱹ᱾ ᱦᱟᱯᱮ ᱭᱟ᱾ ᱦᱟᱯᱮ, ᱦᱟᱯᱮ, ᱱᱟᱛᱮ, ᱱᱚᱛᱮ, ᱱᱚᱛᱮ᱾ ᱭᱟ, ᱵᱚᱦᱚᱜ ᱠᱚᱛᱮᱧ ᱯᱮ ᱪᱟᱵᱟᱭᱟ᱾ ᱜᱟᱹᱭ, ᱜᱟᱹᱭ᱾ ᱢᱟ ᱞᱟᱹᱭ ᱞᱩ᱾ ᱪᱚᱞᱚ᱾ ᱟᱹᱰᱤ ᱟᱸᱴᱮ ᱥᱟᱭ ᱫᱚ ᱦᱟᱯᱮ᱾ ᱦᱟᱯᱮ ᱠᱮᱢᱮᱨᱟ ᱢᱮ᱾ ᱦᱮᱸ? ᱦᱟᱯᱮ, ᱦᱟᱯᱮ, ᱥᱟᱵ ᱞᱮᱢᱮ, ᱥᱟᱵ ᱞᱮᱢᱮ, ᱥᱟᱵ᱾ ᱵᱟᱝ, ᱵᱟᱭ ᱤᱭᱟᱹ᱾ ᱦᱟᱯᱮ, ᱦᱟᱯᱮ, ᱦᱚᱸ᱾ ᱦᱩᱭᱱᱟ, ᱦᱩᱭᱱᱟ, ᱦᱩᱭᱱᱟ᱾ ᱟᱲᱟᱜ ᱠᱟᱢᱟ᱾ ᱦᱟᱯᱮ, ᱦᱳᱭ, ᱚᱸᱰᱮ ᱚᱪᱚᱜ ᱢᱮ, ᱚᱸᱰᱮ, ᱴᱷᱤᱠ, ᱴᱷᱤᱠ, ᱚᱸᱰᱮ ᱚᱪᱚᱜ ᱢᱮ᱾ ᱤᱭᱟᱹ ᱢᱟᱲᱟᱝ, ᱤᱭᱟᱹ ᱢᱮᱥᱮ, ᱚᱱᱟ ᱠᱟᱰᱮᱡ ᱠᱚ ᱢᱟ᱾ ᱦᱮᱸ? ᱠᱟᱹᱡ ᱠᱟᱹᱡ ᱫᱩᱞ ᱢᱮᱥᱮ᱾ ᱩᱱᱟᱹᱜ ᱱᱟᱱᱦᱟ ᱠᱷᱚᱱᱮᱢ ᱯᱟᱨᱚᱢ ᱠᱮᱫ ᱠᱷᱟᱱ ᱫᱚ ᱠᱷᱟᱡ ᱠᱷᱟᱡ ᱨᱟᱠᱟᱵ ᱢᱮ᱾ ᱵᱟᱝ, ᱟᱹᱜᱩᱭᱟ ᱦᱮᱸ᱾ ᱟᱨ ᱯᱮᱭᱟ ᱜᱟᱱᱚᱜᱼᱟ, ᱟᱨ ᱯᱮᱭᱟ ᱵᱟᱹᱞᱴᱤᱱ ᱜᱟᱱᱚᱜᱼᱟ᱾ ᱚᱱᱟ ᱯᱟᱥᱴᱟ ᱠᱷᱚᱱ ᱵᱟᱨᱭᱟ᱾ ᱧᱮᱞ ᱧᱮᱞᱟᱛᱮ ᱩᱱᱤ ᱦᱚᱸ ᱟᱬᱜᱚᱭ ᱵᱤᱱ, ᱵᱟᱠᱷᱟᱱ ᱠᱩᱴᱟᱹᱢᱮᱭᱟ ᱵᱤᱱ᱾ ᱦᱟᱯᱮ, ᱦᱟᱯᱮ᱾ ᱢᱟᱢᱟ, ᱟᱹᱵᱤᱱᱟᱜ ᱨᱟᱠᱟᱵ ᱵᱤᱱ᱾ ᱯᱮᱨᱮᱡ ᱟᱠᱟᱫᱮᱭᱟ ᱵᱤᱱ? ᱟᱹᱵᱤᱱ ᱦᱚᱸ ᱨᱟᱠᱟᱵ ᱯᱟᱲᱟ᱾ ᱚᱸᱰᱮ ᱵᱤᱱ ᱤᱭᱟᱹ ᱢᱟ ᱞᱩᱞᱩ ᱦᱤᱡᱩᱜ ᱢᱮᱥᱮ᱾ ᱦᱟᱛ ᱵᱤᱱ ᱤᱭᱟᱹ᱾ ᱚᱱᱟ ᱠᱚ ᱨᱟᱠᱟᱵ ᱛᱟᱨᱟᱭ ᱢᱮᱥᱮ ᱢᱤᱫ ᱫᱷᱟᱣ᱾ ᱚᱱᱟ ᱠᱚ ᱢᱤᱫ ᱫᱷᱟᱣ᱾ ᱵᱟᱥ᱾ ᱯᱩᱨᱟᱹ ᱱᱟᱦᱟᱜ ᱨᱟᱠᱟᱵ ᱪᱟᱹᱞᱩ ᱟᱠᱟᱱᱟ, ᱫᱟᱜ ᱟᱸᱡᱮᱫ᱾ ᱫᱟᱛᱨᱚᱢ ᱠᱚ ᱢᱮᱱᱟᱜᱼᱟ, ᱚᱱᱟ ᱫᱟᱛᱨᱚᱢ ᱠᱚ ᱪᱮᱫ ᱠᱚ? ᱫᱟᱛᱨᱚᱢ ᱱᱟᱦᱟᱜ ᱚᱱᱟ ᱟᱹᱵᱤᱱᱟᱜ ᱨᱮᱜᱮ᱾ ᱫᱟᱛᱨᱚᱢ ᱢᱮᱱᱟᱜᱼᱟ? ᱦᱳᱭ, ᱟᱹᱞᱤᱧᱟᱜ ᱨᱮ᱾ ᱦᱳᱭ᱾ ᱠᱷᱮᱞᱟ ᱟᱬᱜᱚᱱ ᱢᱮ ᱫᱩ᱾ ᱦᱮᱸ? ᱟᱬᱜᱚᱱ ᱢᱮ᱾ ᱟᱬᱜᱚᱱᱟᱹᱧ? ᱦᱚᱸ᱾ ᱱᱚᱣᱟ ᱟᱬᱜᱚ ᱯᱟᱲᱟᱜᱼᱟ ᱯᱨᱚᱛᱷᱚᱢ᱾ ᱢᱤᱫ ᱦᱚᱲ ᱫᱚ ᱦᱟᱸᱰᱮ ᱛᱟᱺᱜᱤ ᱯᱟᱲᱟᱜ ᱠᱟᱱ ᱫᱚ᱾ ᱟᱹᱰᱤ ᱵᱷᱮᱜᱟᱨ ᱜᱮ ᱥᱮᱴᱤᱝ᱾ ᱫᱷᱤᱨᱤ ᱠᱚ ᱢᱮᱱᱟᱜᱼᱟ᱾ ᱫᱷᱤᱨᱤ ᱢᱮᱱᱟᱜᱼᱟ? 10 ᱴᱟᱠᱟ ᱵᱤᱱ ᱧᱟᱢ ᱟᱠᱟᱫ ᱪᱮ ᱯᱟᱪᱷᱮ? ᱦᱳᱭ᱾ ᱜᱚᱢᱠᱮ, ᱢᱟᱥᱮ᱾ ᱯᱩᱭᱥᱟᱹ ᱠᱚ ᱧᱟᱢᱮᱫ ᱪᱮ? ᱟᱞᱚᱵᱤᱱ ᱠᱚᱭᱚᱜᱟ ᱪᱮᱛᱟᱱ, ᱪᱩᱵᱟᱹᱜ ᱛᱟᱯᱟᱜ ᱵᱤᱱ᱾ ᱟᱬᱜᱚᱭᱟᱹᱧ ᱦᱟᱸᱜ ᱵᱟᱹᱵᱩ, ᱦᱳᱭ᱾ ᱦᱳᱭ, ᱦᱳᱭ, ᱢᱟ᱾ 90 ᱴᱟᱠᱟ ᱫᱮᱭᱟ᱾ ᱦᱮᱸ? ᱤᱭᱟᱹ ᱦᱟᱲᱟᱢ ᱪᱮᱫ ᱞᱮᱠᱟ ᱟᱠᱟᱫ ᱢᱮ? ᱢᱟ, ᱦᱩᱭᱮᱱᱟ ᱪᱮ ᱵᱟᱝ? ᱟᱫᱚ ᱚᱱᱟ ᱫᱚ ᱜᱤᱛᱤᱞ ᱵᱮᱱ ᱦᱟᱹᱨ ᱪᱟᱵᱟ ᱟᱠᱟᱫ ᱥᱮ ᱵᱟᱝᱟ? ᱜᱤᱛᱤᱞ ᱠᱚᱫᱚ ᱵᱚᱨᱚᱜ ᱠᱟᱱᱟ᱾ ᱚᱠᱟ ᱠᱚᱨᱮ ᱫᱟᱜ ᱠᱚ ᱚᱰᱚᱠᱚᱜ ᱠᱟᱱᱟ, ᱚᱸᱰᱮ ᱞᱟᱹᱭ ᱧᱚᱜ ᱵᱤᱱ᱾ ᱫᱟᱜ ᱫᱚ ᱱᱚᱜᱼᱚ ᱱᱚᱰᱮ ᱚᱰᱚᱠᱚᱜ ᱠᱟᱱᱟ, ᱱᱚᱜᱼᱚ ᱱᱚᱰᱮ ᱟᱨ ᱱᱚᱜᱼᱚ ᱱᱚᱰᱮ᱾ ᱟᱨ ᱟᱞᱮ ᱠᱚ ᱫᱮᱠᱷᱟᱣ ᱧᱚᱜ ᱞᱮᱵᱤᱱ, ᱧᱮᱞᱚᱜ ᱠᱟᱱᱟ ᱪᱮ ᱵᱟᱝ? ᱟᱹᱜᱩᱞ ᱠᱟᱯᱟᱞ ᱠᱚ ᱧᱮᱞᱚᱜ ᱠᱟᱱᱟ᱾ ᱦᱚᱸ, ᱫᱷᱚᱨᱟ ᱧᱚᱜᱚᱜ ᱠᱟᱱ ᱜᱮᱭᱟ ᱯᱮ ᱟᱯᱮ ᱦᱚᱸ᱾ ᱟᱹᱵᱤᱱ ᱫᱮᱭᱟ᱾ ᱨᱟᱠᱟᱵ ᱤᱫᱤ ᱵᱤᱱ ᱵᱟᱠᱷᱟᱱ᱾ ᱱᱚᱣᱟ ᱫᱚ ᱴᱷᱤᱠ ᱜᱮ᱾ 1.X ᱛᱮ᱾ ᱱᱚᱣᱟ᱾ ᱵᱟᱨᱭᱟ 50 ᱯᱩᱭᱥᱟᱹ ᱜᱤᱫᱽᱨᱟᱹ ᱞᱮᱠᱟ ᱠᱚ ᱠᱟᱱᱟ᱾ ᱢᱟᱨᱮ ᱡᱟᱢᱟᱱᱟ ᱨᱮ ᱯᱩᱭᱥᱟᱹ᱾ 20 ᱯᱩᱭᱥᱟᱹ ᱦᱚᱸ ᱪᱟᱞᱟᱣ ᱟᱠᱟᱱ ᱫᱚ ᱫᱮᱠᱷᱟ ᱧᱚᱜ᱾ ᱢᱮᱱᱟᱜᱼᱟ 20 ᱯᱩᱭᱥᱟᱹ ᱫᱚ᱾ ᱯᱟᱸᱪ ᱯᱩᱭᱥᱟᱹ ᱨᱮᱭᱟᱜ ᱢᱮᱱᱟᱜᱼᱟ᱾ 2 ᱯᱩᱭᱥᱟᱹ, 1 ᱯᱩᱭᱥᱟᱹ, 5 ᱯᱩᱭᱥᱟᱹ, 10 ᱯᱩᱭᱥᱟᱹ ᱟᱹᱰᱤ ᱜᱟᱱ ᱛᱟᱦᱮᱸ ᱠᱟᱱᱟ᱾ ᱦᱟᱭ ᱪᱟᱵᱟᱭᱮᱱᱟ᱾ ᱚᱱᱟ ᱰᱚᱨᱟ ᱵᱮᱱᱟᱣ ᱫᱚᱞᱮ ᱢᱮᱱ ᱵᱟᱲᱟ ᱞᱮᱫᱼᱟ᱾ ᱛᱟᱵᱚ ᱟᱭᱟ᱾ ᱛᱟᱵᱚ 5 ᱯᱩᱭᱥᱟᱹ ᱫᱚ ᱪᱟᱨ ᱠᱚᱬ᱾ ᱟᱨ ᱱᱚᱣᱟ ᱚᱸᱰᱮᱢ ᱞᱟᱜᱟᱣ ᱛᱚᱨᱟᱭ ᱠᱟᱱᱟ᱾ ᱢᱟ ᱨᱟᱠᱟᱵ ᱢᱮ, ᱨᱟᱠᱟᱵ ᱢᱮ ᱱᱚᱣᱟ᱾ ᱢᱟᱥᱮ ᱨᱟᱠᱟᱵ ᱢᱮᱥᱮ ᱟᱢ᱾ ᱛᱚ ᱥᱟᱯᱷᱟ ᱠᱚᱫᱚ ᱵᱚᱱ ᱦᱩᱭ ᱜᱮᱭᱟ, ᱟᱨ ᱱᱚᱜᱼᱚ ᱱᱚᱣᱟ ᱠᱚ ᱥᱟᱯᱷᱟ ᱵᱟᱲᱟ ᱧᱚᱜ ᱦᱩᱭᱩᱜᱼᱟ, ᱟᱨ ᱵᱚ ᱪᱷᱩᱴᱤᱜᱼᱟ ᱱᱟᱦᱟᱜ᱾ ᱱᱚᱣᱟ ᱠᱚ ᱥᱟᱯᱷᱟ ᱵᱟᱲᱟ ᱧᱚᱜ ᱦᱩᱭᱩᱜᱼᱟ᱾ ᱟᱨ ᱫᱮᱥᱤ ᱡᱩᱜᱟᱲ, ᱫᱮᱥᱤ ᱡᱩᱜᱟᱲ᱾ ᱱᱚᱜᱼᱚ ᱱᱚᱰᱮ ᱦᱟᱸᱰᱮ ᱦᱤᱞᱟᱹᱜᱼᱟ, ᱱᱟᱰᱮ ᱦᱤᱡᱩᱜ ᱠᱟᱱᱟ᱾ ᱪᱮᱫ ᱮᱢ ᱢᱮᱱᱟ ᱠᱚᱝᱠᱟ? ᱰᱷᱟᱝᱠᱚᱞ ᱢᱮ, ᱰᱷᱟᱝᱠᱚᱞ ᱢᱮ᱾ ᱟᱢᱮᱢ ᱰᱷᱟᱝᱠᱚᱞ ᱠᱷᱟᱱ ᱦᱟᱸᱰᱮ ᱚᱰᱚᱠ ᱜᱚᱫᱚᱜᱼᱟ᱾ ᱪᱚᱠᱷᱚᱜ ᱦᱚᱭ ᱛᱮ ᱞᱮ ᱚᱨᱮ ᱫᱚ ᱜᱟᱱᱚᱜ ᱠᱟᱱᱟ᱾ ᱢᱟ ᱱᱟᱦᱟᱜ ᱜᱟᱱ ᱦᱚᱪᱚᱭᱟᱢ᱾ ᱟᱨ ᱱᱚᱜᱼᱚ ᱱᱚᱝᱠᱟ ᱠᱚᱲᱟ ᱜᱮ ᱱᱟᱦᱟᱜ ᱞᱮ ᱪᱷᱩᱴᱟᱹᱣ ᱧᱚᱜ ᱞᱮᱱᱟ᱾ ᱱᱚᱜᱼᱚᱭ ᱛᱚᱨᱟ ᱱᱟᱦᱟᱜ ᱩᱰᱷᱟᱹᱣ ᱫᱚ ᱦᱩᱭᱱᱟ, ᱠᱚᱢᱯᱞᱤᱴ ᱮᱱᱟ᱾ ᱟᱨ ᱱᱚᱰᱮ ᱠᱟᱹᱢᱤ ᱪᱟᱹᱞᱩ ᱟᱠᱟᱱ ᱜᱮᱭᱟ᱾ ᱛᱚ ᱯᱩᱨᱟᱹ ᱥᱟᱯᱷᱟ ᱠᱚᱫᱚ ᱵᱚ ᱠᱚᱢᱯᱞᱤᱴ ᱠᱮᱜᱼᱟ ᱱᱟᱦᱟᱜ᱾ ᱱᱚᱣᱟ ᱠᱩᱧ ᱠᱚᱵᱚ ᱥᱟᱯᱷᱟ ᱛᱚᱨᱟ ᱠᱮᱫᱟ ᱟᱨ ᱵᱷᱤᱛᱨᱤ ᱦᱚᱸᱵᱚᱱ ᱥᱟᱯᱷᱟ ᱠᱮᱜᱼᱟ᱾ ᱟᱨ ᱱᱚᱜᱼᱚ ᱱᱚᱝᱠᱟ ᱱᱤᱛᱚᱜ ᱫᱚ ᱩᱢ ᱵᱟᱲᱟ ᱦᱩᱭᱩᱜᱼᱟ ᱟᱨ ᱫᱟᱠᱟ ᱠᱚ ᱡᱚᱢ ᱵᱟᱲᱟ ᱦᱩᱭᱩᱜᱼᱟ᱾ ᱛᱚ ᱫᱮᱞᱟ ᱵᱚᱱ, ᱱᱤᱛᱚᱜ ᱫᱚ ᱦᱩᱭ ᱠᱮᱫ ᱫᱚᱵᱚ᱾